ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱱᱤᱛᱚᱜ ᱤᱧ ᱦᱮᱡ ᱟᱠᱟᱱ ᱛᱟᱵᱚᱱᱟ ᱪᱷᱟᱛᱚ ᱥᱮᱱ, ᱯᱟᱲᱦᱟᱜ ᱠᱟᱹᱱᱟᱹᱧ᱾ ᱟᱨ ᱦᱚᱞᱟ ᱢᱤᱫᱴᱟᱝ ᱮᱠᱡᱟᱢ, ᱢᱟᱱᱮ ᱢᱤᱫᱴᱟᱝ ᱯᱮᱯᱟᱨ ᱤᱧ ᱮᱢ ᱦᱩᱭ ᱟᱠᱟᱫ ᱛᱟᱵᱚᱱᱟ᱾ ᱱᱤᱛᱚᱜ ᱯᱷᱤᱯᱛᱷ ᱥᱮᱢᱤᱥᱴᱟᱨ ᱪᱟᱹᱞᱩ ᱟᱠᱟᱱ ᱛᱤᱧᱟᱹ ᱟᱨ ᱛᱮᱦᱮᱧ ᱜᱮᱯᱥ ᱢᱮᱱᱟᱜᱼᱟ, ᱜᱟᱯᱟ ᱱᱟᱦᱟᱜ ᱟᱨ ᱢᱤᱫᱴᱟᱝ ᱯᱮᱯᱟᱨ ᱢᱮᱱᱟᱜ ᱛᱤᱧᱟᱹ᱾ ᱛᱚ ᱚᱱᱟ ᱞᱟᱹᱜᱤᱫ ᱜᱮ ᱪᱷᱟᱛᱚ ᱥᱮᱱ ᱤᱧ ᱦᱮᱡ ᱟᱠᱟᱱᱟ᱾ ᱛᱚ ᱛᱮᱦᱮᱧ ᱟᱨ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱟᱹᱜᱩ ᱠᱟᱛᱮ ᱟᱯᱮ ᱥᱟᱞᱟᱜ ᱤᱧ ᱦᱮᱡ ᱟᱠᱟᱱᱟ ᱟᱯᱮ ᱴᱷᱮᱱ᱾ ᱟᱨ ᱚᱱᱟ ᱢᱳᱴᱤᱵᱷᱮᱥᱚᱱᱟᱞ ᱵᱷᱤᱰᱤᱭᱳ ᱫᱚ ᱱᱚᱣᱟ ᱦᱩᱭᱩᱜ ᱠᱟᱱᱟ ᱡᱮ ᱥᱟᱠᱥᱮᱥ ᱧᱟᱢ ᱞᱟᱹᱜᱤᱫ ᱛᱮᱫᱚ ᱡᱷᱚᱛᱚ ᱠᱷᱚᱱᱟᱜ ᱡᱩᱫᱤ ᱤᱢᱯᱚᱨᱴᱮᱱᱴ ᱡᱟᱦᱟᱱᱟᱜ ᱟᱵᱚᱣᱟᱜ ᱞᱟᱭᱤᱯᱷ ᱨᱮ ᱨᱳᱞ ᱮ ᱯᱞᱮᱭᱟ, ᱚᱱᱟ ᱫᱚ ᱦᱩᱭᱩᱜ ᱠᱟᱱᱟ ᱥᱴᱨᱚᱝ ᱢᱟᱭᱤᱱᱰᱥᱮᱴ᱾ ᱡᱩᱫᱤ ᱥᱴᱨᱚᱝ ᱢᱟᱭᱤᱱᱰᱥᱮᱴ ᱵᱟᱹᱪᱩᱜ ᱛᱟᱢᱟ ᱥᱮ, ᱛᱚᱠᱷᱚᱱ ᱫᱚ ᱛᱤᱥ ᱨᱮᱦᱚᱸ ᱥᱟᱠᱥᱮᱥ ᱫᱚ ᱵᱟᱢ ᱧᱟᱢ ᱫᱟᱲᱮᱭᱟᱜᱼᱟ᱾ ᱛᱚ ᱚᱱᱟ ᱥᱴᱨᱚᱝ ᱢᱟᱭᱤᱱᱰᱥᱮᱴ ᱤᱫᱤ ᱠᱟᱛᱮ ᱜᱮ ᱛᱮᱦᱮᱧ ᱛᱤᱱᱟᱹᱜ ᱜᱟᱱ ᱠᱟᱛᱷᱟ ᱟᱯᱮ ᱠᱚ ᱥᱟᱞᱟᱜ ᱤᱧ ᱥᱮᱭᱟᱨ ᱞᱟᱹᱜᱤᱫ᱾ ᱟᱨ ᱟᱥᱟᱭᱟᱹᱧ ᱟᱯᱮ ᱫᱷᱮᱭᱟᱱ ᱨᱮᱱᱟᱜ ᱥᱟᱞᱟᱜ ᱯᱮ ᱟᱸᱡᱚᱢᱟᱯᱮ ᱚᱱᱟ ᱠᱟᱛᱷᱟ ᱟᱨ ᱵᱩᱡᱷᱟᱹᱣ ᱞᱟᱹᱜᱤᱫ ᱯᱮ ᱪᱮᱥᱴᱟᱭᱟᱯᱮ᱾ ᱜᱟᱛᱮ ᱠᱚ, ᱢᱟᱱᱮ ᱥᱴᱨᱚᱝ ᱢᱟᱭᱤᱱᱰᱥᱮᱴ ᱫᱚ ᱢᱤᱫᱴᱟᱝ ᱡᱟᱱᱟᱢ ᱥᱟᱞᱟᱜ ᱦᱮᱡ ᱟᱠᱟᱱ ᱢᱤᱫᱴᱟᱝ ᱜᱩᱱ ᱫᱚ ᱵᱟᱝ ᱠᱟᱱ ᱛᱟᱵᱚᱱᱟ, ᱚᱱᱟ ᱫᱚ ᱥᱚᱢᱚᱭ ᱥᱟᱞᱟᱜ ᱜᱮ, ᱞᱟᱹᱭ ᱫᱟᱲᱮᱭᱟᱜ ᱵᱚᱱ ᱚᱱᱟ ᱫᱚ ᱢᱤᱫᱴᱟᱝ ᱥᱠᱤᱞ ᱠᱟᱱᱟ᱾ ᱟᱨ ᱚᱱᱟ ᱫᱚ ᱥᱚᱢᱚᱭ ᱥᱟᱞᱟᱜ ᱜᱮᱵᱚᱱ ᱪᱮᱫᱟᱵᱚᱱ᱾ ᱟᱵᱚ ᱡᱚᱠᱷᱚᱱ ᱟᱵᱚᱣᱟᱜ ᱞᱟᱭᱤᱯᱷ ᱨᱮ ᱦᱟᱱᱟ ᱱᱚᱣᱟ ᱥᱤᱪᱩᱭᱮᱥᱚᱱ ᱵᱚᱱ ᱯᱷᱮᱥ ᱟᱵᱚᱱ, ᱚᱱᱟ ᱥᱤᱪᱩᱭᱮᱥᱚᱱ ᱥᱟᱞᱟᱜ ᱜᱮ ᱚᱱᱟ ᱫᱚ ᱵᱤᱞᱰᱚᱜᱼᱟ᱾ ᱟᱨ ᱡᱟᱦᱟᱸᱭᱟᱜ ᱢᱟᱭᱤᱱᱰᱥᱮᱴ ᱡᱟᱦᱟᱸ ᱛᱤᱱᱟᱹᱜ ᱥᱴᱨᱚᱝ ᱛᱟᱦᱮᱱᱟ, ᱩᱱᱤᱜᱮ ᱩᱱᱟᱹᱜ ᱯᱨᱚᱵᱞᱮᱢ ᱫᱚᱭ ᱯᱷᱮᱥ ᱫᱟᱲᱮᱭᱟᱜᱼᱟᱭ᱾ ᱟᱨ ᱡᱚᱠᱷᱚᱱ ᱟᱵᱚ ᱤᱢᱳᱥᱚᱱᱟᱞ ᱵᱨᱮᱠᱰᱟᱣᱩᱱ ᱛᱮᱵᱚᱱ ᱪᱟᱹᱞᱩ ᱠᱚᱜᱼᱟ, ᱠᱤᱝᱵᱟ ᱟᱵᱚᱣᱟᱜ ᱢᱚᱱᱮ ᱨᱟᱹᱯᱩᱫ ᱠᱚᱜ ᱛᱟᱵᱚᱱᱟ, ᱡᱟᱦᱟᱱᱟᱜ ᱮᱴᱠᱮᱴᱚᱬᱮ ᱨᱮᱵᱚᱱ ᱯᱷᱟᱸᱥᱟᱣ ᱠᱚᱜᱼᱟ ᱵᱚᱱ, ᱩᱱᱟᱹᱜ ᱥᱚᱢᱚᱭ ᱡᱚᱠᱷᱚᱱ ᱟᱵᱚ ᱥᱚᱞᱩᱥᱚᱱ ᱵᱚᱱ ᱠᱷᱚᱡᱚᱜᱼᱟ ᱵᱚᱱ ᱦᱚᱲ ᱴᱷᱮᱱ ᱠᱷᱚᱱᱟᱜ, ᱚᱱᱟ ᱤᱫᱤᱭᱟᱛᱮ ᱟᱵᱚ ᱨᱟᱭ ᱵᱚᱱ ᱠᱷᱚᱡᱚᱜᱼᱟ ᱵᱚᱱ, ᱩᱱᱟᱹᱜ ᱥᱚᱢᱚᱭ ᱧᱮᱞ ᱯᱮ, ᱡᱚᱠᱷᱚᱱ ᱟᱵᱚᱣᱟᱜ ᱢᱟᱭᱤᱱᱰᱥᱮᱴ ᱞᱳ ᱛᱟᱦᱮᱱᱟ, ᱩᱱᱟᱹᱜ ᱥᱚᱢᱚᱭ ᱫᱚ ᱟᱵᱚ ᱥᱟᱞᱦᱟ ᱮᱢ ᱞᱟᱹᱜᱤᱫ, ᱟᱵᱚ ᱚᱱᱟ ᱤᱫᱤᱭᱟᱛᱮ, ᱚᱱᱟ ᱨᱤᱞᱮᱴᱮᱰ ᱟᱹᱰᱤᱜᱟᱱ ᱩᱯᱚᱫᱮᱥ ᱮᱢ ᱞᱟᱹᱜᱤᱫ ᱦᱚᱲᱟᱜ ᱢᱟᱱᱮ ᱯᱩᱨᱟᱹ ᱞᱟᱭᱤᱱ ᱫᱚ ᱯᱩᱨᱟᱹ ᱟᱹᱰᱤ ᱡᱤᱞᱤᱧ ᱛᱟᱦᱮᱸ ᱠᱚᱜᱼᱟ᱾ ᱡᱟᱦᱟᱸᱭ ᱜᱮ ᱦᱤᱡᱩᱜᱼᱟᱭ, ᱡᱩᱫᱤ ᱟᱢᱟᱜ ᱯᱨᱚᱵᱞᱮᱢ ᱮᱢ ᱞᱟᱹᱭᱟ, ᱩᱱᱤ ᱵᱟᱨ ᱯᱮᱭᱟ ᱠᱟᱛᱷᱟᱭ ᱢᱮᱛᱟᱢᱟ, ᱚᱱᱟ ᱫᱚ ᱮᱠᱪᱩᱭᱟᱞ ᱥᱚᱞᱩᱥᱚᱱ ᱵᱟᱭ ᱦᱩᱭ ᱦᱚᱪᱚᱱᱤᱡ, ᱠᱤᱱᱛᱩ ᱟᱢ ᱩᱯᱚᱫᱮᱥ ᱮᱢ ᱞᱟᱹᱜᱤᱫ ᱫᱚ ᱵᱟᱭ ᱛᱟᱭᱚᱢᱚᱜᱼᱟ, ᱟᱡ ᱴᱷᱮᱱ ᱦᱚᱸ ᱯᱟᱪᱷᱮ ᱥᱚᱞᱩᱥᱚᱱ ᱵᱟᱝ ᱛᱟᱦᱮᱸ ᱦᱚᱪᱚᱱᱤᱡ᱾ ᱛᱚ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱡᱟᱦᱟᱸ ᱟᱵᱚ ᱥᱴᱨᱚᱝ ᱢᱟᱭᱤᱱᱰᱥᱮᱴ ᱠᱟᱛᱷᱟ ᱵᱚᱱ ᱠᱟᱛᱷᱟᱭᱮᱫᱼᱟ ᱵᱚᱱ ᱥᱮ, ᱡᱩᱫᱤ ᱚᱱᱟ ᱡᱤᱱᱤᱥᱴᱟ ᱟᱵᱚ ᱴᱷᱮᱱ ᱵᱟᱹᱪᱩᱜ ᱟᱱᱟ, ᱛᱚᱠᱷᱚᱱ ᱫᱩᱱᱤᱭᱟᱹ ᱦᱚᱲ ᱫᱩᱱᱤᱭᱟᱹ ᱞᱮᱠᱟᱱ ᱠᱟᱛᱷᱟ ᱟᱵᱚ ᱠᱚ ᱢᱮᱛᱟ ᱵᱚᱱᱟ, ᱫᱩᱱᱤᱭᱟᱹ ᱞᱮᱠᱟᱱ ᱥᱚᱞᱩᱥᱚᱱ, ᱢᱟᱱᱮ ᱫᱩᱱᱤᱭᱟᱹ ᱞᱮᱠᱟᱱ, ᱞᱟᱹᱭ ᱞᱮᱠᱷᱟᱱ ᱢᱤᱫ ᱥᱮᱱᱛᱮ ᱵᱷᱚᱴᱠᱟᱣ ᱫᱟᱲᱮᱭᱟᱵᱚᱱᱟ ᱠᱚ᱾ ᱡᱟᱦᱟᱸᱭᱟᱜ ᱢᱟᱭᱤᱱᱰᱥᱮᱴ ᱥᱴᱨᱚᱝ ᱵᱟᱭ ᱛᱟᱦᱮᱱᱟ, ᱩᱱᱤ ᱫᱚ ᱟᱡᱟᱜ ᱢᱟᱭᱤᱱᱰᱥᱮᱴ ᱡᱮᱦᱮᱛᱩ ᱥᱴᱨᱚᱝ ᱵᱟᱹᱪᱩᱜ ᱟᱱᱟ, ᱩᱱᱤ ᱫᱚ ᱦᱚᱲᱟᱜ ᱠᱟᱛᱷᱟ ᱛᱮ ᱪᱟᱹᱞᱩᱜᱼᱟᱭ᱾ ᱟᱨ ᱢᱤᱫ ᱥᱮᱱ ᱛᱮᱵᱚᱱ ᱞᱟᱹᱭ ᱫᱟᱲᱮᱭᱟᱜᱼᱟ, ᱩᱱᱤ ᱫᱚ ᱦᱚᱲᱤᱡ ᱠᱟᱴ ᱯᱩᱛᱞᱤ ᱞᱮᱠᱟᱭ ᱵᱮᱱᱟᱣ ᱴᱷᱤᱠ ᱠᱚᱜᱼᱟᱭ᱾ ᱦᱚᱲ ᱡᱟᱦᱟᱸ ᱠᱚ ᱢᱮᱛᱟᱭᱟ, ᱟᱡ ᱫᱚ ᱚᱱᱟᱜᱮ ᱟᱸᱡᱚᱢᱟᱭ, ᱵᱮᱥ ᱵᱟᱹᱲᱤᱡ ᱨᱮᱱᱟᱜ ᱰᱤᱥᱤᱥᱚᱱ ᱵᱟᱭ ᱦᱟᱛᱟᱣ ᱫᱟᱲᱮᱭᱟᱜᱼᱟ, ᱟᱡᱟᱜ ᱟᱭᱰᱮᱱᱴᱤᱴᱤ ᱠᱞᱤᱭᱟᱨ ᱵᱟᱭ ᱛᱟᱦᱮᱱᱟ, ᱟᱭᱟᱜ ᱟᱭᱰᱮᱱᱴᱤᱴᱤ ᱛᱟᱭ᱾ ᱛᱚ ᱪᱚᱞᱚ, ᱚᱱᱟ ᱛᱮᱦᱮᱧ ᱥᱴᱨᱚᱝ ᱢᱟᱭᱤᱱᱰᱥᱮᱴ ᱪᱮᱫ ᱞᱮᱠᱟᱛᱮ ᱵᱚᱱ ᱵᱮᱱᱟᱣᱟ ᱟᱨ ᱞᱟᱭᱤᱯᱷ ᱨᱮ ᱥᱴᱨᱚᱜᱚᱞ ᱛᱩᱞᱩᱡ ᱪᱮᱫ ᱞᱮᱠᱟᱛᱮ ᱥᱟᱠᱥᱮᱥ ᱧᱟᱢ ᱞᱟᱹᱜᱤᱫ ᱟᱵᱚᱣᱟᱜ ᱢᱮᱱᱴᱟᱞᱤ ᱠᱚᱱᱰᱤᱥᱚᱱ ᱛᱟᱵᱚᱱ ᱥᱴᱨᱚᱝ ᱵᱚᱱ ᱫᱚᱦᱚ ᱫᱟᱲᱮᱭᱟᱜᱼᱟ, ᱚᱱᱟ ᱤᱫᱤ ᱠᱟᱛᱮ ᱠᱤᱪᱷᱩ ᱜᱟᱱ ᱠᱟᱛᱷᱟᱧ ᱢᱮᱛᱟ ᱯᱮ ᱛᱟᱵᱚᱱᱟ᱾ ᱞᱟᱹᱭ ᱫᱟᱲᱮᱭᱟᱜ ᱯᱮ, ᱥᱴᱨᱚᱝ ᱢᱟᱭᱤᱱᱰᱥᱮᱴ ᱵᱮᱱᱟᱣ ᱞᱟᱹᱜᱤᱫ ᱱᱚᱣᱟ ᱠᱚᱫᱚ ᱢᱤᱢᱤᱫᱴᱟᱝ ᱯᱤᱞᱟᱨ ᱠᱟᱱᱟ᱾ ᱟᱨ ᱚᱱᱟ ᱠᱚ ᱤᱫᱤ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱟᱦᱟᱜ᱾ ᱚᱱᱟ ᱢᱟᱲᱟᱝ ᱨᱮ ᱢᱤᱫᱴᱟᱝ ᱥᱴᱨᱚᱝ ᱢᱟᱭᱤᱱᱰᱥᱮᱴ ᱤᱫᱤ ᱠᱟᱛᱮ ᱢᱤᱫᱴᱟᱝ ᱠᱟᱹᱦᱱᱤᱧ ᱞᱟᱹᱭ ᱟᱯᱮ ᱠᱟᱱ ᱛᱟᱵᱚᱱᱟ᱾ ᱢᱤᱫᱴᱟᱝ ᱟᱹᱛᱩ ᱨᱮ ᱢᱤᱫᱴᱟᱝ ᱠᱩᱝᱠᱟᱹᱞᱮ ᱛᱟᱦᱮᱸ ᱠᱟᱱᱟᱭ ᱟᱨ ᱩᱱᱤ ᱠᱩᱝᱠᱟᱹᱞ ᱫᱚ ᱵᱟᱨᱭᱟ ᱴᱩᱠᱩᱡ ᱢᱤᱫ ᱫᱤᱱ ᱫᱚᱭ ᱵᱮᱱᱟᱣ ᱠᱮᱜᱼᱟᱭ᱾ ᱟᱨ ᱢᱤᱫᱴᱟᱝ ᱴᱩᱠᱩᱡ ᱫᱚ ᱪᱟᱸᱫᱚ ᱵᱚᱸᱜᱟ ᱦᱟᱜ ᱥᱤᱛᱩᱝ ᱛᱮ ᱨᱚᱦᱚᱲ ᱠᱮᱜᱼᱟᱭ, ᱟᱨ ᱢᱤᱫᱴᱟᱝ ᱴᱩᱠᱩᱡ ᱫᱚ ᱠᱩᱝᱠᱟᱹᱞᱟᱜ ᱡᱟᱦᱟᱸ ᱵᱷᱟᱹᱴᱤ ᱛᱟᱦᱮᱱᱟ ᱴᱩᱠᱩᱡ ᱨᱟᱯᱟᱜ ᱞᱟᱹᱜᱤᱫ, ᱚᱱᱟ ᱵᱷᱟᱹᱴᱤ ᱨᱮ ᱚᱱᱟ ᱫᱚ ᱥᱟᱢᱵᱟᱣ ᱟᱛᱮ ᱯᱩᱨᱟᱹ ᱢᱟᱱᱮ ᱥᱮᱸᱜᱮᱞ ᱨᱮᱱᱟᱜ ᱞᱚᱞᱚ ᱟᱸᱪ ᱛᱮ ᱯᱩᱨᱟᱹ ᱨᱟᱯᱟᱜ ᱟᱛᱮ ᱨᱚᱸᱜᱚ ᱟᱛᱮ ᱩᱰᱩᱠ ᱠᱮᱜᱼᱟᱭ᱾ ᱛᱚ ᱡᱚᱠᱷᱚᱱ ᱚᱱᱟ ᱵᱟᱱᱟᱨ ᱴᱩᱠᱩᱡ ᱩᱰᱩᱠ ᱮᱱᱟ, ᱡᱟᱦᱟᱸ ᱥᱤᱛᱩᱝ ᱛᱮ ᱨᱚᱦᱚᱲ ᱞᱮᱱ ᱛᱟᱦᱮᱱ, ᱚᱱᱟ ᱫᱚ ᱟᱹᱰᱤ ᱪᱮᱦᱨᱟ ᱟᱨᱟᱜ ᱴᱚᱦᱚ ᱴᱚᱦᱚ ᱧᱮᱞᱚᱜ ᱠᱟᱱ ᱛᱟᱦᱮᱱ, ᱯᱩᱨᱟᱹ ᱪᱚᱨᱚᱠ ᱪᱤᱠᱟᱹᱲ᱾ ᱟᱨ ᱡᱟᱦᱟᱸ ᱴᱩᱠᱩᱡ ᱵᱷᱟᱹᱴᱤ ᱨᱮ ᱨᱟᱯᱟᱜ ᱞᱮᱫ ᱛᱟᱦᱮᱱᱟ, ᱚᱱᱟ ᱨᱮᱫᱚ ᱦᱮᱸᱫᱮ ᱪᱤᱱᱦᱟᱹ ᱠᱚ ᱟᱹᱰᱤᱜᱟᱱ ᱛᱟᱦᱮᱸ ᱠᱟᱱᱟ᱾ ᱢᱮᱱᱠᱷᱟᱱ ᱚᱱᱟ ᱡᱟᱦᱟᱸ ᱧᱮᱞᱚᱜ ᱠᱟᱱ ᱛᱟᱦᱮᱱ ᱵᱟᱨᱭᱟ ᱴᱩᱠᱩᱡ ᱪᱚᱨᱚᱠ, ᱚᱱᱟ ᱵᱷᱤᱛᱤᱨ ᱠᱷᱚᱱᱟᱜ ᱡᱟᱦᱟᱸ ᱪᱟᱸᱫᱚ ᱵᱚᱸᱜᱟ ᱦᱟᱜ ᱥᱤᱛᱩᱝ ᱛᱮ ᱨᱚᱦᱚᱲ ᱞᱮᱱ ᱛᱟᱦᱮᱱ, ᱥᱤᱛᱩᱝ ᱨᱮ ᱛᱟᱥᱮ ᱟᱛᱮ ᱨᱚᱦᱚᱲ ᱞᱮᱫ ᱛᱟᱦᱮᱱ, ᱚᱱᱟ ᱴᱩᱠᱩᱡ ᱨᱮᱱᱟᱜ ᱫᱚ ᱥᱴᱨᱚᱝ ᱩᱱᱟᱹᱜ ᱵᱟᱝᱟ, ᱱᱟᱥᱮᱱᱟᱜ ᱯᱨᱮᱥᱚᱨ ᱯᱟᱲᱟᱣ ᱮᱱ ᱠᱷᱟᱱ ᱜᱮ ᱚᱱᱟ ᱫᱚ ᱯᱚᱥᱟᱜ ᱮᱱᱟ, ᱨᱟᱹᱯᱩᱫ ᱮᱱᱟ᱾ ᱟᱨ ᱢᱮᱱᱠᱷᱟᱱ ᱡᱟᱦᱟᱸ ᱵᱷᱟᱹᱴᱤ ᱨᱮ ᱨᱟᱯᱟᱜ ᱟᱛᱮ ᱩᱰᱩᱠ ᱞᱮᱫ ᱛᱟᱦᱮᱱᱟ, ᱚᱱᱟ ᱠᱷᱟᱱ ᱫᱚ ᱯᱩᱨᱟᱹ ᱥᱴᱨᱚᱝ ᱜᱮᱭᱟ᱾ ᱛᱚ ᱱᱚᱣᱟ ᱵᱟᱨᱭᱟ ᱴᱩᱠᱩᱡ ᱢᱟ ᱵᱮᱱᱟᱣ ᱦᱚᱸ ᱢᱤᱫ ᱦᱚᱲ ᱜᱮ ᱵᱮᱱᱟᱣ ᱞᱮᱫ ᱛᱟᱦᱮᱱᱮ, ᱟᱨ ᱢᱟᱱᱮ ᱢᱤᱫ ᱦᱚᱲ ᱤᱱᱟᱹ ᱦᱟᱥᱟ ᱛᱮᱜᱮ ᱵᱮᱱᱟᱣ ᱠᱟᱱᱟ ᱟᱨ ᱢᱤᱫ ᱦᱚᱲ ᱜᱮ ᱵᱮᱱᱟᱣ ᱞᱮᱫ ᱛᱟᱦᱮᱱᱟ᱾ ᱮᱱᱛᱮ ᱨᱮᱦᱚᱸ ᱚᱱᱟ ᱵᱟᱨᱭᱟ ᱴᱩᱠᱩᱡ ᱵᱷᱤᱛᱨᱤ ᱨᱮ ᱰᱤᱯᱷᱟᱨᱮᱱᱥ ᱩᱱᱟᱹᱜ ᱪᱮᱫᱟᱜ? ᱪᱮᱫᱟᱜ ᱥᱮ ᱢᱤᱫᱴᱟᱝ ᱫᱚ ᱡᱚᱠᱷᱚᱱ ᱟᱡ ᱮ ᱵᱮᱱᱟᱣ ᱠᱮᱫᱮᱭᱟ ᱛᱮ, ᱢᱟᱱᱮ ᱯᱷᱟᱭᱱᱟᱞ ᱤᱭᱟᱹᱭ ᱮᱢᱟᱭ ᱠᱟᱱᱟᱭ, ᱩᱱᱟᱹᱜ ᱥᱚᱢᱚᱭ ᱢᱤᱫ ᱦᱚᱲ ᱫᱚ ᱯᱩᱨᱟᱹ ᱩᱱᱟᱹᱜ ᱞᱚᱞᱚᱭ ᱥᱟᱦᱟᱣ ᱠᱟᱜᱼᱟᱭ, ᱩᱱᱟᱹᱜ ᱢᱟᱱᱮ ᱥᱮᱸᱜᱮᱞ ᱨᱮ ᱨᱟᱯᱟᱜ ᱛᱮ ᱩᱰᱩᱠ ᱟᱠᱟᱱᱟᱭ, ᱟᱨ ᱢᱤᱫ ᱦᱚᱲ ᱫᱚ ᱪᱟᱸᱫᱚ ᱵᱚᱸᱜᱟ ᱦᱟᱜ ᱥᱤᱛᱩᱝ ᱛᱮ ᱨᱚᱦᱚᱲ ᱟᱠᱟᱱᱟᱭ᱾ ᱚᱱᱟᱜᱮ ᱰᱤᱯᱷᱟᱨᱮᱱᱥ ᱫᱚ᱾ ᱚᱱᱠᱟᱜᱮ ᱟᱵᱚ ᱢᱟᱹᱱᱢᱤᱭᱟᱜ ᱞᱟᱭᱤᱯᱷ ᱨᱮᱦᱚᱸ ᱡᱟᱦᱟᱸᱭ ᱡᱟᱦᱟᱸ ᱛᱤᱱᱟᱹᱜ ᱯᱨᱚᱵᱞᱮᱢᱮ ᱯᱷᱮᱥ ᱠᱟᱜᱼᱟᱭ ᱞᱟᱭᱤᱯᱷ ᱨᱮ, ᱩᱱᱤᱜᱮ ᱢᱮᱱᱴᱟᱞᱤ ᱫᱚ ᱩᱱᱟᱹᱜ ᱥᱴᱨᱚᱝ ᱮ ᱵᱮᱱᱟᱜ ᱟᱭ᱾ ᱟᱨ ᱡᱟᱦᱟᱸᱭ ᱠᱚ ᱱᱚᱨᱢᱟᱞᱤ ᱦᱚᱲ ᱪᱮᱛᱟᱱ ᱨᱮ ᱰᱤᱯᱮᱱᱰ ᱠᱚ ᱛᱟᱦᱮᱱᱟ, ᱵᱟᱠᱷᱟᱱ ᱢᱤᱫᱴᱟᱝ ᱠᱚᱢᱯᱷᱚᱨᱴ ᱡᱳᱱ ᱢᱤᱫᱴᱟᱝ ᱛᱟᱦᱮᱱ ᱛᱟᱠᱚᱣᱟ, ᱡᱟᱦᱟᱱᱟᱜ ᱯᱨᱚᱵᱞᱮᱢ ᱦᱤᱡᱩᱜᱼᱟ ᱟᱠᱚᱨᱮᱱ ᱯᱷᱮᱢᱮᱞᱤ ᱢᱮᱢᱵᱚᱨ ᱠᱤᱝᱵᱟ ᱟᱡᱨᱮᱱ ᱯᱮᱨᱮᱱᱴᱥ ᱠᱚ, ᱩᱱᱠᱩ ᱠᱚ ᱥᱚᱞᱵᱷ ᱠᱟᱜᱼᱟ ᱠᱚ᱾ ᱤᱱᱟᱹᱠᱷᱟᱱ ᱡᱚᱠᱷᱚᱱ ᱟᱡᱟᱜ ᱞᱟᱭᱤᱯᱷ ᱛᱮ ᱮᱠᱪᱩᱣᱟᱞ ᱨᱮ ᱢᱟᱨᱟᱝ ᱢᱟᱨᱟᱝ ᱯᱨᱚᱵᱞᱮᱢ ᱦᱤᱡᱩᱜᱼᱟ ᱥᱮ, ᱚᱱᱟ ᱟᱡ ᱵᱟᱭ ᱥᱟᱦᱟᱣ ᱫᱟᱲᱮᱭᱟᱜᱼᱟ, ᱵᱟᱭ ᱥᱟᱢᱵᱲᱟᱣ ᱫᱟᱲᱮᱭᱟᱜᱼᱟ, ᱟᱨ ᱚᱱᱟ ᱵᱟᱭ ᱯᱷᱮᱥ ᱫᱟᱲᱮᱭᱟᱜᱼᱟᱭ᱾ ᱛᱚ ᱚᱱᱟ ᱠᱷᱟᱹᱛᱤᱨ ᱛᱮ ᱟᱵᱚᱣᱟᱜ ᱢᱟᱭᱤᱱᱰᱥᱮᱴ ᱥᱴᱨᱚᱝ ᱛᱟᱦᱮᱱ ᱫᱚᱨᱠᱟᱨ ᱟᱨ ᱥᱤᱪᱩᱭᱮᱥᱚᱱ ᱯᱷᱮᱥ ᱫᱚᱨᱠᱟᱨ᱾ ᱛᱚ ᱪᱚᱞᱚ, ᱚᱱᱟ ᱤᱫᱤᱭᱟᱛᱮ ᱛᱤᱱᱟᱹᱜ ᱜᱟᱱ ᱯᱤᱞᱟᱨ ᱢᱮᱱᱟᱜᱼᱟ ᱢᱟᱭᱤᱱᱰᱥᱮᱴ ᱥᱴᱨᱚᱝ ᱫᱚᱦᱚ ᱞᱟᱹᱜᱤᱫ ᱛᱮ, ᱟᱨ ᱚᱱᱟ ᱠᱚᱜᱮ ᱟᱯᱮ ᱠᱚ ᱥᱟᱞᱟᱜ ᱛᱮᱦᱮᱧ ᱥᱮᱭᱟᱨ ᱞᱟᱹᱜᱤᱫ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱨ ᱟᱯᱮ ᱦᱚᱸ ᱵᱟᱲᱟᱭ ᱛᱟᱵᱚᱱ ᱯᱮ 2026 ᱨᱮ ᱡᱮᱢᱚᱱ ᱟᱯᱮ ᱠᱚᱦᱚᱸ ᱟᱯᱮᱭᱟᱜ ᱢᱟᱭᱤᱱᱰᱥᱮᱴ ᱤᱱᱟᱹᱝ ᱜᱮ ᱥᱴᱨᱚᱝ ᱫᱚᱦᱚᱭ ᱯᱮ, ᱡᱟᱦᱟᱸ ᱛᱤᱱᱟᱹᱜ ᱫᱷᱟᱹᱵᱤᱡ ᱟᱯᱮ ᱥᱟᱠᱥᱮᱥ ᱵᱟᱯᱮ ᱧᱟᱢ ᱟᱠᱟᱫ, ᱤᱱᱟᱹᱜ ᱫᱷᱟᱹᱵᱤᱡ ᱟᱯᱮ ᱪᱷᱩᱴᱟᱹᱣ ᱨᱮ ᱡᱮᱢᱚᱱ ᱛᱟᱦᱮᱸ ᱨᱮᱱᱟᱜ ᱢᱤᱫᱴᱟᱝ ᱢᱟᱭᱤᱱᱰ ᱥᱮᱴ ᱵᱮᱱᱟᱣ ᱛᱟᱯᱮ ᱢᱟ᱾ ᱟᱨ ᱥᱴᱨᱚᱝ ᱢᱟᱭᱤᱱᱰ ᱥᱮᱴ ᱨᱮᱱᱟᱜ ᱥᱮᱠᱮᱱᱰ ᱯᱤᱞᱟᱨ ᱫᱚ ᱦᱩᱭᱩᱜ ᱠᱟᱱᱟ ᱨᱤᱭᱮᱠᱥᱚᱱ ᱠᱚᱱᱴᱨᱳᱞ᱾ ᱟᱵᱚ ᱟᱹᱰᱤ ᱡᱚᱠᱷᱟᱱ ᱱᱚᱝᱠᱟᱱ ᱥᱤᱪᱩᱭᱮᱥᱚᱱ ᱨᱮᱵᱚᱱ ᱯᱟᱲᱟᱜ ᱟᱵᱚᱱ, ᱡᱚᱠᱷᱚᱱ ᱠᱤ ᱥᱟᱢᱱᱟ ᱵᱟᱞᱟ ᱟᱵᱚ ᱤᱫᱤ ᱠᱟᱛᱮ ᱟᱹᱰᱤᱜᱟᱱ ᱵᱮᱵᱟᱹᱲᱤᱡ ᱮ ᱨᱚᱲᱟᱭ᱾ ᱛᱚ ᱥᱚᱵᱩ ᱵᱮᱲᱮ ᱱᱤᱱᱟᱹᱜ ᱩᱭᱦᱟᱹᱨ ᱫᱚᱦᱚ ᱠᱟᱜ ᱯᱮ, ᱥᱴᱨᱚᱝ ᱢᱟᱭᱤᱱᱰ ᱥᱮᱴ ᱟᱜ ᱞᱚᱠᱠᱷᱚᱱ ᱫᱚ ᱱᱚᱣᱟ ᱦᱩᱭᱩᱜ ᱠᱟᱱᱟ ᱠᱤ ᱡᱟᱦᱟᱸᱭ ᱡᱩᱫᱤ ᱟᱵᱚ ᱤᱫᱤ ᱠᱟᱛᱮ ᱵᱮᱵᱟᱹᱲᱤᱡ ᱮ ᱨᱚᱲᱮᱜᱼᱟ, ᱥᱟᱸᱜᱮ ᱥᱟᱝ ᱨᱤᱭᱮᱠᱥᱚᱱ ᱵᱟᱝ ᱮᱢ ᱟᱛᱮ ᱠᱟᱹᱴᱤᱡ ᱪᱩᱞᱩᱝ ᱯᱚᱡᱽ ᱦᱟᱛᱟᱣ ᱟᱛᱮ ᱩᱱᱤ ᱚᱵᱡᱟᱨᱵᱷ ᱟᱛᱮ ᱩᱱᱤ ᱨᱤᱯᱞᱟᱭ ᱤᱧ ᱮᱢᱟᱭᱟ ᱥᱮ ᱵᱟᱝᱟ, ᱚᱱᱟ ᱩᱭᱦᱟᱹᱨ ᱟᱹᱪᱩᱨ ᱟᱛᱮ ᱨᱤᱯᱞᱟᱭ ᱵᱚᱱ ᱮᱢᱟᱭᱟᱵᱚᱱ᱾ ᱜᱟᱛᱮ, ᱱᱚᱣᱟ ᱠᱟᱛᱷᱟ ᱩᱭᱦᱟᱹᱨ ᱫᱚᱦᱚ ᱠᱟᱜ ᱯᱮ ᱠᱤ ᱡᱟᱦᱟᱸᱭᱟᱜ ᱢᱟᱭᱤᱱᱰ ᱥᱮᱴ ᱥᱴᱨᱚᱝ ᱜᱮᱭᱟ, ᱩᱱᱤ ᱫᱚ ᱛᱤᱥ ᱨᱮᱦᱚᱸ ᱨᱤᱭᱮᱠᱥᱚᱱ ᱮᱢ ᱫᱚ ᱡᱟᱹᱥᱛᱤ ᱵᱟᱭ ᱤᱭᱟᱹᱭᱟ᱾ ᱡᱩᱫᱤ ᱫᱚᱨᱠᱟᱨ ᱵᱟᱭ ᱯᱟᱲᱟᱜ ᱠᱷᱟᱱ ᱫᱚ ᱟᱡ ᱚᱡᱚᱛᱷᱟ ᱨᱤᱭᱮᱠᱥᱚᱱ ᱵᱟᱭ ᱮᱢᱟ᱾ ᱪᱮᱫᱟᱜ ᱥᱮ ᱡᱟᱦᱟᱸᱭ ᱥᱟᱞᱟᱜ ᱵᱤ ᱟᱵᱚ ᱵᱚᱱ ᱠᱷᱟᱹᱯᱟᱹᱨᱤᱭᱟᱹᱜᱼᱟ ᱠᱤᱝᱵᱟ ᱟᱵᱚ ᱟᱡ ᱡᱟᱦᱟᱱᱟᱜ ᱮ ᱢᱮᱛᱟᱦᱟᱜ ᱵᱚᱱᱟᱭ ᱵᱮᱵᱟᱹᱲᱤᱡ, ᱟᱨ ᱚᱱᱟ ᱨᱮᱱᱟᱜ ᱟᱵᱚ ᱨᱤᱯᱞᱟᱭ ᱵᱚᱱ ᱮᱢᱟ ᱵᱚᱱ, ᱮᱠ ᱛᱚ ᱟᱡᱟᱜ ᱞᱮᱵᱩᱞ ᱛᱮ ᱪᱟᱞᱟᱣ ᱛᱮ ᱟᱵᱚ ᱨᱤᱯᱞᱟᱭ ᱮᱢ ᱦᱩᱭ ᱟᱵᱚᱱᱟ, ᱚᱱᱟ ᱠᱷᱟᱹᱛᱤᱨ ᱟᱵᱚ ᱦᱚᱲ ᱥᱟᱢᱟᱝ ᱨᱮ ᱟᱵᱚ ᱦᱚᱸ ᱟᱡ ᱤᱱᱟᱹᱜ ᱵᱟᱹᱲᱤᱡ ᱵᱚᱱ ᱵᱮᱱᱟᱜᱼᱟ᱾ ᱟᱨ ᱵᱟᱝᱠᱷᱟᱱ ᱫᱩᱥᱨᱟᱹ ᱠᱟᱛᱷᱟ ᱱᱚᱣᱟ ᱦᱩᱭᱩᱜ ᱠᱟᱱᱟ, ᱨᱤᱯᱞᱟᱭ ᱮᱢ ᱯᱚᱨᱮ ᱦᱚᱸ, ᱦᱮᱸᱥᱮ, ᱟᱡᱟᱜ ᱪᱮᱫ ᱪᱟᱞᱟᱜᱼᱟ ᱵᱟᱭ ᱪᱟᱞᱟᱜᱼᱟ ᱚᱱᱟ ᱢᱟ ᱵᱟᱲᱟᱭ ᱠᱟᱛᱷᱟ ᱵᱟᱝᱟ, ᱠᱤᱱᱛᱩ ᱟᱵᱚᱣᱟᱜ ᱢᱟᱭᱤᱱᱰ ᱪᱮᱛᱟᱱ ᱨᱮ ᱟᱹᱰᱤ ᱡᱳᱨ ᱤᱯᱷᱮᱠᱴ ᱯᱟᱲᱟᱜᱼᱟ᱾ ᱟᱵᱚ ᱨᱤᱜᱽᱨᱮᱴ ᱟᱵᱚᱱ, ᱟᱵᱚ ᱩᱭᱦᱟᱹᱨ ᱟᱵᱚᱱ, ᱟᱵᱚᱣᱟᱜ ᱢᱟᱭᱤᱱᱰ ᱦᱚᱸ ᱥᱟᱱᱛᱤ ᱨᱮ ᱵᱟᱭ ᱛᱟᱦᱮᱱᱟ᱾ ᱡᱟᱦᱟᱸᱭ ᱥᱟᱞᱟᱜ ᱜᱮ ᱠᱷᱟᱹᱯᱟᱹᱨᱤᱭᱟᱹᱜ ᱟᱢ, ᱛᱟᱯᱟᱢᱚᱜ ᱟᱢ, ᱚᱱᱟ ᱠᱷᱟᱹᱯᱟᱹᱨᱤᱭᱟᱹ ᱥᱚᱢᱚᱭ ᱨᱮᱜᱮ ᱚᱱᱟ ᱜᱷᱚᱴᱚᱱᱟ ᱪᱟᱵᱟᱭᱮᱱᱟ, ᱚᱱᱠᱟ ᱫᱚ ᱵᱟᱝᱟ᱾ ᱟᱵᱚᱣᱟᱜ ᱢᱟᱭᱤᱱᱰ ᱚᱱᱟ ᱤᱫᱤᱭᱟᱛᱮ ᱳᱵᱷᱟᱨ ᱛᱷᱤᱝᱠᱤᱝ ᱟᱭ, ᱟᱨ ᱱᱚᱰᱮ ᱠᱷᱚᱱᱟᱜ ᱜᱮ ᱮᱦᱚᱵᱚᱜᱼᱟ ᱟᱵᱚᱣᱟᱜ ᱩᱭᱤᱠ ᱢᱟᱭᱤᱱᱰ ᱥᱮᱴ ᱨᱮᱱᱟᱜ ᱢᱤᱫᱴᱟᱝ ᱯᱚᱨᱤᱪᱚᱭ᱾ ᱟᱨ ᱡᱟᱦᱟᱸᱭ ᱡᱟᱦᱟᱱᱟᱜ ᱮ ᱢᱮᱛᱟᱦᱟᱜ ᱵᱚᱱ ᱠᱷᱟᱱ ᱜᱮ ᱥᱟᱸᱜᱮ ᱥᱟᱝ ᱨᱤᱭᱮᱠᱴ ᱮᱢ ᱥᱟᱱᱟ ᱵᱚᱱᱟ᱾ ᱛᱚ ᱥᱴᱨᱚᱝ ᱢᱟᱭᱤᱱᱰ ᱥᱮᱴ ᱨᱮᱱᱟᱜ ᱟᱨ ᱢᱤᱫᱴᱟᱝ ᱱᱚᱣᱟ ᱦᱩᱭᱩᱜ ᱠᱟᱱᱟ ᱯᱤᱞᱟᱨ ᱠᱤ ᱡᱟᱦᱟᱸᱭ ᱡᱟᱦᱟᱱᱟᱜ ᱨᱤᱭᱮᱠᱥᱚᱱ ᱡᱩᱫᱤ, ᱢᱟᱱᱮ ᱡᱟᱦᱟᱸᱭ ᱡᱟᱦᱟᱱᱟᱜ ᱟᱢ ᱥᱟᱞᱟᱜ ᱡᱩᱫᱤ ᱵᱤᱦᱮᱵᱽ ᱠᱮᱫ, ᱡᱟᱦᱟᱱᱟᱜ ᱵᱮᱵᱟᱹᱲᱤᱡ ᱮ ᱢᱮᱛᱟᱦᱟᱜ ᱢᱮᱭᱟ, ᱛᱚᱠᱷᱟᱱ ᱫᱚ ᱢᱟᱲᱟᱝ ᱠᱟᱹᱴᱤᱡ ᱪᱩᱞᱩᱝ ᱯᱚᱡᱽ ᱦᱟᱛᱟᱣ ᱢᱮ᱾ ᱟᱢ ᱚᱱᱟ ᱪᱮᱛᱟᱱ ᱨᱮ ᱩᱭᱦᱟᱹᱨ ᱟᱹᱪᱩᱨ ᱢᱮ ᱠᱤ ᱱᱩᱭ ᱦᱚᱲ ᱨᱤᱭᱮᱠᱥᱚᱱ ᱤᱧ ᱮᱢᱟᱭᱟ ᱥᱮ ᱱᱩᱭᱟᱜ ᱨᱚᱲ ᱯᱷᱟᱞᱛᱩ ᱜᱮᱭᱟ, ᱪᱮᱫ ᱦᱚᱸ ᱨᱤᱭᱮᱠᱥᱚᱱ ᱮᱢ ᱫᱚᱨᱠᱟᱨ ᱵᱟᱝᱟ, ᱤᱧᱟᱹᱜ ᱮᱱᱟᱨᱡᱤ ᱵᱟᱹᱧ ᱱᱚᱥᱴᱚᱭᱟ ᱠᱤ ᱤᱧᱟᱹᱜ ᱢᱟᱭᱤᱱᱰ ᱥᱮᱴ ᱵᱟᱹᱧ ᱠᱷᱟᱨᱟᱯ ᱛᱤᱧᱟᱹ᱾ ᱛᱚ ᱚᱱᱟ ᱦᱩᱭᱩᱜ ᱠᱟᱱᱟ ᱢᱤᱫᱴᱟᱝ ᱠᱤ ᱨᱤᱭᱮᱠᱥᱚᱱ ᱠᱚᱱᱴᱨᱳᱞ ᱫᱚᱨᱠᱟᱨ ᱜᱮᱭᱟ ᱥᱴᱨᱚᱝ ᱢᱟᱭᱤᱱᱰ ᱥᱮᱴ ᱵᱮᱱᱟᱣ ᱞᱟᱹᱜᱤᱫ ᱫᱚ᱾ ᱟᱨ ᱜᱟᱛᱮ ᱠᱚ, ᱥᱮᱠᱮᱱᱰᱟᱜ ᱢᱟᱧ ᱞᱟᱹᱭᱟᱫ ᱯᱮ ᱛᱟᱵᱚᱱᱟ ᱠᱤ ᱥᱮᱠᱮᱱᱰ ᱯᱤᱞᱟᱨ ᱫᱚ ᱦᱩᱭᱩᱜ ᱠᱟᱱᱟ ᱢᱟᱱᱮ ᱤᱢᱳᱥᱚᱱᱟᱞ ᱠᱚᱱᱴᱨᱳᱞ ᱵᱟᱠᱷᱨᱟ᱾ ᱟᱨ ᱛᱷᱟᱨᱰᱟᱜ ᱯᱤᱞᱟᱨ ᱦᱩᱭᱩᱜ ᱠᱟᱱ ᱛᱟᱵᱚᱱᱟ ᱟᱭᱰᱮᱱᱴᱤᱴᱤ, ᱢᱟᱱᱮ ᱠᱞᱤᱭᱚᱨ ᱫᱚᱦᱚ ᱫᱚᱨᱠᱟᱨ ᱠᱤ ᱡᱟᱦᱟᱸᱭ ᱡᱟᱦᱟᱱᱟᱜ ᱡᱩᱫᱤ ᱡᱟᱦᱟᱸ ᱛᱤᱱ ᱨᱮᱜᱮ ᱠᱟᱹᱢᱤ ᱦᱚᱨᱟ ᱨᱮᱢ ᱟᱬᱜᱚᱱ ᱠᱟᱱᱟ, ᱟᱢ ᱚᱱᱟ ᱯᱩᱨᱟᱹ ᱠᱞᱤᱭᱚᱨ ᱛᱟᱦᱮᱱ ᱢᱮ᱾ ᱡᱮᱢᱚᱱ ᱚᱱᱟ ᱠᱟᱹᱢᱤ ᱤᱫᱤᱭᱟᱛᱮ 12 ᱦᱚᱲ 12 ᱠᱟᱛᱷᱟ ᱠᱚ ᱢᱮᱛᱟᱢ ᱠᱷᱟᱱ ᱟᱢᱟᱜ ᱢᱟᱭᱤᱱᱰ ᱥᱮᱴ ᱟᱞᱚ ᱪᱮᱧᱡᱚᱜ ᱢᱟ᱾ ᱡᱮᱢᱚᱱ ᱢᱤᱫᱴᱟᱝ ᱠᱟᱹᱢᱤ ᱦᱚᱨᱟ ᱨᱮ ᱟᱢᱮᱢ ᱟᱬᱜᱚᱱ ᱠᱟᱱᱟ, ᱛᱚᱠᱷᱚᱱ ᱢᱟᱲᱟᱝ ᱨᱮᱜᱮ ᱟᱢ ᱠᱞᱟᱨᱤᱴᱤ ᱥᱟᱞᱟᱜ ᱟᱢ ᱱᱤᱡᱮ ᱜᱮ ᱠᱚᱥᱪᱮᱱ ᱟᱛᱮ ᱚᱱᱟ ᱨᱮᱱᱟᱜ ᱮᱱᱥᱚᱨ ᱦᱚᱸ ᱧᱟᱢ ᱠᱟᱜ ᱢᱮ ᱠᱤ ᱤᱧ ᱪᱮᱫᱟᱜ ᱱᱚᱣᱟ ᱠᱟᱹᱢᱤ ᱨᱤᱧ ᱟᱬᱜᱚᱱ ᱠᱟᱱᱟ, ᱱᱚᱣᱟ ᱠᱟᱹᱢᱤ ᱞᱮᱠᱷᱟᱱ ᱤᱧᱟᱹᱜ ᱪᱮᱫ ᱯᱷᱟᱭᱫᱟ ᱦᱩᱭᱩᱜ ᱠᱟᱱᱟ, ᱱᱚᱣᱟ ᱨᱮᱱᱟᱜ ᱡᱟᱦᱟᱸ ᱱᱟᱦᱟᱜ ᱤᱧᱤᱧ ᱠᱟᱹᱢᱤ ᱦᱚᱨᱟ ᱨᱤᱧ ᱟᱬᱜᱚᱱ ᱠᱟᱱᱟ, ᱚᱱᱟ ᱠᱟᱹᱢᱤ ᱦᱚᱨᱟ ᱪᱮᱫ ᱠᱟᱱᱟ, ᱦᱮᱸ ᱥᱮ? ᱟᱨ ᱪᱮᱫᱟᱜ ᱤᱧ ᱠᱚᱨᱟᱣᱮᱫᱼᱟ? ᱟᱨ ᱚᱱᱠᱟ ᱜᱮ ᱟᱢ ᱤᱫᱤᱭᱟᱛᱮ ᱦᱚᱸ ᱡᱩᱫᱤ ᱟᱢᱟᱜ ᱡᱟᱦᱟᱱᱟᱜ ᱥᱮᱞᱯᱷ ᱰᱟᱣᱩᱴ ᱢᱮᱱᱟᱜᱼᱟ, ᱟᱢ ᱱᱤᱡᱮ ᱜᱮ ᱠᱚᱥᱪᱮᱱᱚᱜ ᱢᱮ, ᱱᱚᱣᱟ ᱟᱵᱚᱣᱟᱜ ᱢᱟᱭᱤᱱᱰ ᱨᱮ ᱱᱚᱝᱠᱟᱱᱟᱜ ᱪᱮᱫ ᱡᱤᱱᱤᱥ ᱵᱟᱹᱱᱩᱜ ᱟᱱᱟ, ᱡᱟᱦᱟᱸ ᱠᱤ ᱟᱡ ᱵᱷᱤᱛᱤᱨ ᱨᱮ ᱮᱱᱥᱚᱨ ᱵᱟᱹᱱᱩᱜ ᱟᱱᱟ, ᱡᱷᱚᱛᱚ ᱨᱮᱱᱟᱜ ᱮᱱᱥᱚᱨ ᱟᱡ ᱴᱷᱮᱱ ᱢᱮᱱᱟᱜᱼᱟ᱾ ᱠᱷᱟᱹᱞᱤ ᱟᱵᱚ ᱱᱤᱡᱮ ᱜᱮ ᱵᱟᱵᱚ ᱠᱩᱞᱤᱜᱼᱟ᱾ ᱱᱤᱡᱮᱨ ᱠᱞᱟᱨᱤᱴᱤ ᱫᱚ ᱱᱤᱡᱮ ᱪᱮᱛᱟᱱ ᱨᱮᱜᱮ ᱟᱲᱟᱜ ᱫᱚᱨᱠᱟᱨ, ᱠᱤ 10 ᱦᱚᱲ 10 ᱞᱮᱠᱟᱱ ᱠᱟᱛᱷᱟ ᱠᱚ ᱢᱮᱱ ᱞᱮᱠᱷᱟᱱ ᱟᱢᱟᱜ ᱢᱟᱭᱤᱱᱰ ᱥᱮᱴ ᱪᱮᱧᱡᱚᱜᱼᱟ, ᱚᱱᱟ ᱫᱚ ᱛᱤᱥ ᱨᱮᱦᱚᱸ ᱥᱴᱨᱚᱝ ᱢᱟᱭᱤᱱᱰ ᱥᱮᱴ ᱨᱮᱱᱟᱜ ᱤᱭᱟᱹ ᱨᱮᱫᱚ ᱵᱟᱭ ᱞᱮᱠᱷᱟᱜᱼᱟ᱾ ᱛᱚ ᱡᱩᱫᱤ ᱟᱢᱟᱜ ᱢᱟᱭᱤᱱᱰ ᱥᱮᱴ ᱟᱢ ᱥᱴᱨᱚᱝ ᱥᱟᱱᱟᱭᱮᱫ ᱢᱮᱭᱟ, ᱟᱢ ᱠᱞᱟᱨᱤᱴᱤ ᱫᱚ ᱵᱮᱥ ᱞᱮᱠᱟ ᱫᱚᱦᱚ ᱠᱟᱜ ᱢᱮ, ᱡᱮᱢᱚᱱ ᱠᱚᱱᱯᱷᱤᱭᱩᱡᱚᱱ ᱟᱞᱚ ᱛᱟᱦᱮᱱ ᱢᱟ᱾ ᱩᱭᱤᱠ ᱢᱟᱭᱤᱱᱰ ᱥᱮᱴ ᱡᱟᱦᱟᱸᱭᱟᱜ ᱛᱟᱦᱮᱱᱟ, ᱩᱱᱤᱜᱮ ᱠᱚᱱᱯᱷᱤᱭᱩᱡᱽ ᱨᱮᱫᱚ ᱛᱟᱦᱮᱱᱟᱭ, ᱱᱚᱣᱟᱧ ᱠᱚᱨᱟᱣᱟ ᱥᱮ ᱵᱟᱝᱟ, ᱱᱷᱟᱝᱠᱟᱭᱟᱹᱧ ᱥᱮ ᱵᱟᱝᱟ, ᱦᱟᱝᱠᱟᱭᱟᱹᱧ ᱥᱮ ᱵᱟᱝᱟ, 10 ᱦᱚᱲᱟᱜ ᱠᱟᱛᱷᱟ ᱟᱸᱡᱚᱢ ᱠᱟᱛᱮ 10 ᱞᱮᱠᱟ, 10 ᱡᱮᱠᱷᱟ ᱚᱯᱤᱱᱤᱭᱚᱱᱮ ᱪᱮᱧᱡᱽ ᱛᱟᱭᱟ᱾ ᱟᱨ ᱛᱷᱟᱨᱰᱟᱜ ᱦᱩᱭᱩᱜ ᱠᱟᱱ ᱛᱟᱵᱚᱱᱟ ᱠᱤ, ᱢᱟᱱᱮ, ᱡᱟᱹᱥᱛᱤ ᱮᱵᱷᱮᱞᱮᱵᱚᱞ ᱟᱞᱚᱢ ᱛᱟᱦᱮᱱᱟ ᱦᱚᱲ ᱞᱟᱹᱜᱤᱫ, ᱠᱤ ᱡᱟᱦᱟᱸᱭ ᱦᱚᱦᱚ ᱜᱚᱫᱟᱜ ᱢᱮᱭᱟ, ᱢᱟᱱᱮ ᱫᱟᱹᱲ ᱠᱮᱜ ᱟᱢ᱾ ᱟᱢ ᱱᱤᱱᱟᱹᱜ ᱩᱭᱦᱟᱹᱨ ᱢᱮ ᱠᱤ ᱤᱧ ᱱᱩᱭ ᱦᱚᱲ ᱦᱚᱦᱚᱣᱟᱹᱧ ᱠᱟᱱᱟᱭ, ᱤᱧᱟᱹᱜ ᱠᱟᱹᱢᱤ ᱢᱮᱱᱟᱜᱼᱟ, ᱠᱤ ᱡᱟᱦᱟᱱᱟᱜ ᱜᱮ, ᱤᱧᱟᱹᱜ ᱢᱟᱲᱟᱝ ᱤᱧ ᱧᱮᱞ ᱞᱮᱜᱮ, ᱱᱤᱡᱮᱨᱟᱜ ᱢᱟᱲᱟᱝ ᱤᱢᱯᱚᱨᱴᱟᱱᱥ ᱵᱟᱰᱟᱭ ᱞᱮᱯᱮ᱾ ᱛᱤᱱᱟᱹᱜ ᱵᱷᱳᱨ ᱟᱯᱮ ᱟᱯᱮᱭᱟᱜ ᱤᱢᱯᱚᱨᱴᱟᱱᱥ ᱵᱟᱯᱮ ᱴᱷᱤᱠᱟᱹ ᱠᱟᱜᱼᱟ, ᱦᱚᱲ ᱟᱯᱮᱭᱟᱜ ᱤᱢᱯᱚᱨᱴᱟᱱᱥ ᱵᱟᱠᱚ ᱴᱷᱤᱠᱟᱹ ᱫᱟᱲᱮᱭᱟᱜᱼᱟ ᱠᱚ᱾ ᱢᱟᱱᱮ ᱟᱵᱚ ᱢᱤᱢᱤᱫ ᱡᱚᱠᱷᱟ ᱱᱚᱝᱠᱟᱭᱟᱵᱚᱱ ᱠᱤ ᱟᱢᱟᱜ ᱫᱚ ᱠᱟᱹᱢᱤ ᱛᱟᱦᱮᱱ ᱨᱮᱦᱚᱸ ᱥᱟᱢᱱᱟ ᱵᱟᱞᱟ ᱡᱩᱫᱤ ᱦᱚᱦᱚᱣᱟᱜ ᱢᱮᱠᱷᱟᱱ ᱩᱱᱤ ᱯᱟᱞᱮᱱ ᱵᱟᱹᱲᱤᱡ ᱮ ᱢᱚᱱᱮᱭᱟ, ᱚᱱᱟ ᱪᱤᱠᱟᱹᱛᱮ ᱟᱵᱚ ᱟᱵᱚᱣᱟᱜ ᱠᱟᱹᱢᱤ ᱫᱚᱵᱚᱱ ᱥᱟᱦᱟᱭ ᱛᱮ ᱟᱡᱟᱜ ᱠᱟᱹᱢᱤ ᱜᱮᱵᱚᱱ ᱢᱟᱲᱟᱝ ᱟᱵᱚᱱ, ᱟᱡᱟᱜ ᱠᱟᱹᱢᱤ ᱜᱮᱵᱚᱱ ᱛᱚᱨᱟᱣ ᱟᱵᱚᱱ᱾ ᱠᱤᱱᱛᱩ ᱩᱱᱟᱹᱜ ᱮᱵᱷᱮᱞᱮᱵᱚᱞ ᱛᱟᱦᱮᱱ ᱦᱚᱸ ᱵᱟᱝ ᱵᱷᱟᱹᱜᱤᱭᱟ᱾ ᱪᱮᱫᱟᱜ ᱥᱮ ᱡᱩᱫᱤ ᱮᱠᱡᱟᱢᱯᱚᱞ ᱛᱚᱨ ᱛᱮᱯᱮ ᱧᱮᱞᱟᱯᱮ, ᱡᱟᱦᱟᱸᱭ ᱱᱚᱝᱠᱟ ᱜᱮ ᱟᱵᱚᱣᱟᱜ ᱛᱤᱨᱮ ᱢᱤᱫᱴᱟᱝ ᱠᱤᱢᱛᱤ ᱡᱤᱱᱤᱥ ᱦᱤᱡᱩᱜᱼᱟ, ᱚᱱᱟ ᱨᱮᱱᱟᱜ ᱟᱵᱚ ᱩᱱᱟᱹᱜ ᱵᱷᱮᱞᱩ ᱵᱟᱵᱚᱱ ᱮᱢᱟᱜᱼᱟ, ᱢᱮᱱᱠᱷᱟᱱ ᱠᱟᱸᱪ ᱵᱷᱤᱛᱤᱨ ᱨᱮ ᱥᱟᱡᱟᱣ ᱟᱠᱟᱫ ᱢᱤᱫᱴᱟᱝ ᱯᱷᱟᱞᱛᱩ ᱡᱤᱱᱤᱥ ᱦᱚᱸ ᱟᱹᱰᱤ ᱡᱮᱠᱷᱟ ᱩᱭᱩᱝ ᱟᱛᱮ ᱟᱹᱪᱩᱨ ᱟᱛᱮ ᱵᱚᱱ ᱠᱚᱭᱚᱜᱟ ᱵᱚᱱ, ᱠᱟᱸᱪ ᱵᱷᱤᱛᱤᱨ ᱨᱮ ᱫᱚᱦᱚ ᱟᱠᱟᱱᱟ ᱢᱟᱱᱮ ᱱᱤᱦᱟᱹᱛᱤ ᱠᱤᱢᱛᱤ ᱜᱮ ᱦᱩᱭ ᱠᱚᱜᱼᱟ᱾ ᱛᱚ ᱚᱱᱠᱟᱱ ᱠᱟᱛᱷᱟ ᱠᱟᱱᱟ, ᱡᱩᱫᱤ ᱟᱢ ᱱᱚᱝᱠᱟ ᱜᱮ, ᱢᱟᱱᱮ ᱡᱟᱦᱟᱸ ᱛᱤᱱ ᱨᱮᱜᱮ ᱠᱷᱚᱡᱚᱜᱼᱟᱭ ᱢᱤᱫᱴᱟᱝ ᱦᱚᱲ, ᱤᱱᱟᱹᱜ ᱨᱮᱜᱮ ᱮᱵᱷᱮᱞᱮᱵᱚᱞ ᱮᱢ ᱛᱟᱦᱮᱱ ᱠᱷᱟᱱ, ᱤᱱᱟᱹᱜ ᱥᱚᱢᱚᱭ ᱜᱮ ᱟᱢᱟᱜ ᱠᱟᱹᱢᱤ ᱫᱟᱹᱢᱤ ᱠᱚ ᱥᱮ ᱵᱟᱹᱜᱤᱭᱟᱛᱮ, ᱛᱚᱠᱷᱚᱱ ᱫᱚ ᱩᱱᱤ ᱛᱤᱥ ᱨᱮᱦᱚᱸ ᱟᱢᱟᱜ ᱵᱷᱮᱞᱩ ᱵᱟᱭ ᱵᱩᱡᱷᱟᱹᱣ ᱫᱟᱲᱮᱭᱟᱜᱼᱟ, ᱟᱢ ᱩᱱᱟᱹᱜ ᱤᱢᱯᱚᱨᱴᱟᱱᱥ ᱵᱟᱭ ᱮᱢᱟᱢᱟᱭ᱾ ᱛᱚ ᱚᱱᱟ ᱦᱩᱭᱩᱜ ᱠᱟᱱᱟ ᱠᱤ ᱥᱚᱵᱩ ᱵᱮᱲᱮ ᱡᱚᱛᱚ ᱦᱚᱲ ᱞᱟᱹᱜᱤᱫ ᱮᱵᱷᱮᱞᱮᱵᱚᱞ ᱟᱞᱚᱢ ᱛᱟᱦᱮᱱᱟ᱾ ᱚᱠᱚᱭ ᱞᱟᱹᱜᱤᱫ ᱟᱢ ᱮᱵᱷᱮᱞᱮᱵᱚᱞ ᱮᱢ ᱛᱟᱦᱮᱱᱟ, ᱚᱠᱚᱭ ᱞᱟᱹᱜᱤᱫ ᱵᱟᱢ ᱛᱟᱦᱮᱱᱟ, ᱚᱱᱟ ᱟᱢ ᱱᱤᱡᱮᱛᱮ ᱰᱤᱥᱟᱭᱤᱰ ᱫᱟᱲᱮᱭᱟᱜ ᱢᱮ᱾ ᱵᱟᱝᱠᱷᱟᱱ ᱡᱟᱦᱟᱸᱭ ᱜᱮ ᱦᱚᱦᱚᱣᱟᱜ ᱢᱮ, ᱩᱱᱤ ᱯᱟᱹᱪᱷᱞᱟᱹ ᱨᱮᱜᱮ ᱟᱢ ᱫᱚ ᱜᱩᱭᱩᱝ ᱜᱩᱭᱩᱝ ᱮᱢ ᱪᱟᱞᱟᱣ ᱮᱱᱟ᱾ ᱟᱨ ᱯᱷᱤᱯᱛᱷ ᱯᱤᱞᱟᱨ ᱫᱚ ᱦᱩᱭᱩᱜ ᱠᱟᱱᱟ ᱜᱟᱛᱮ ᱠᱚ, ᱠᱚᱱᱥᱤᱥᱴᱮᱱᱥᱤ ᱳᱵᱷᱟᱨ ᱢᱟᱱᱮ ᱢᱳᱴᱤᱵᱷᱮᱥᱚᱱ᱾ ᱠᱚᱱᱥᱤᱥᱴᱮᱱᱥᱤ ᱳᱵᱷᱟᱨ ᱢᱳᱴᱤᱵᱷᱮᱥᱚᱱ ᱢᱟᱱᱮ ᱱᱚᱣᱟ ᱦᱩᱭᱩᱜ ᱠᱟᱱᱟ ᱠᱤ ᱡᱟᱦᱟᱸᱭ ᱥᱴᱨᱚᱝ ᱢᱟᱭᱤᱱᱰ ᱥᱮᱴ ᱛᱟᱦᱮᱱᱟᱭ ᱥᱮ, ᱩᱱᱤ ᱫᱚ ᱠᱚᱱᱥᱤᱥᱴᱮᱱᱥᱤ ᱨᱮ ᱩᱱᱤ ᱫᱚ ᱫᱷᱮᱭᱟᱱᱮ ᱮᱢᱟᱦᱟᱜᱼᱟᱭ ᱠᱤ ᱱᱤᱛᱚᱜ ᱡᱩᱫᱤ ᱡᱟᱦᱟᱱᱟᱜ ᱤᱧᱤᱧ ᱠᱚᱨᱟᱣᱮᱫᱼᱟ ᱟᱨ ᱵᱟᱭ ᱦᱩᱭᱩᱜ ᱠᱟᱱ ᱛᱤᱧᱟᱹ, ᱛᱚᱠᱷᱟᱱ ᱫᱚ ᱚᱱᱟᱧ ᱵᱟᱹᱜᱤᱭᱟᱜᱼᱟ, ᱚᱱᱠᱟ ᱫᱚ ᱵᱟᱝᱟ᱾ ᱤᱧᱤᱧ ᱪᱷᱩᱴᱟᱹᱣ ᱨᱮᱫᱚᱧ ᱛᱟᱦᱮᱸ ᱠᱚᱜᱼᱟ, ᱥᱟᱠᱥᱮᱥ ᱛᱤᱥᱤᱧ ᱧᱟᱢᱟ ᱚᱱᱟ ᱫᱚ ᱱᱟᱦᱟᱜ ᱤᱧ ᱧᱟᱢ ᱜᱮᱭᱟ ᱡᱟᱦᱟᱸ ᱛᱤᱥ ᱨᱮᱦᱚᱸ᱾ ᱟᱨ ᱡᱟᱦᱟᱸ ᱱᱟᱦᱟᱜ ᱢᱳᱴᱤᱵᱷᱮᱥᱚᱱ ᱵᱟᱞᱟ ᱫᱚ ᱪᱮᱫ ᱢᱟᱥᱮ, ᱢᱳᱴᱤᱵᱷᱮᱥᱚᱱ ᱫᱚ ᱢᱤᱫ ᱜᱷᱟᱹᱲᱤᱡ ᱞᱟᱹᱜᱤᱫ ᱮᱢ ᱢᱳᱴᱤᱵᱷᱮᱴᱚᱜᱼᱟ᱾ ᱡᱟᱦᱟᱸᱭ ᱡᱩᱫᱤ ᱢᱳᱴᱤᱵᱷᱮᱴ ᱠᱮᱫ ᱢᱮᱭᱟ, ᱱᱤᱛᱚᱜ ᱡᱩᱫᱤ ᱤᱧ ᱫᱟᱨᱟᱭ ᱡᱮ ᱡᱟᱦᱟᱱᱟᱜ ᱠᱟᱛᱷᱟᱧ ᱢᱮᱛᱟ ᱯᱮ ᱠᱟᱱᱟ, ᱟᱯᱮ ᱢᱳᱴᱤᱵᱷᱮᱴᱚᱜ ᱠᱟᱱᱟ ᱯᱮ ᱥᱴᱨᱚᱝ ᱢᱟᱭᱤᱱᱰᱥᱮᱴ ᱵᱮᱱᱟᱣ ᱞᱟᱹᱜᱤᱫ, ᱵᱟᱨᱥᱤᱧ ᱵᱟᱠᱷᱟᱱ ᱯᱮ ᱢᱟᱦᱟ ᱢᱳᱴᱤᱵᱷᱮᱴ ᱟᱛᱮ ᱯᱮ ᱛᱟᱦᱮᱸ ᱫᱟᱲᱮᱭᱟᱜᱼᱟ, ᱵᱟᱨᱥᱤᱧ ᱵᱟᱠᱷᱟᱱ ᱯᱮ ᱢᱟᱦᱟ ᱱᱚᱣᱟ ᱨᱩᱞ ᱠᱚᱯᱮ ᱯᱷᱚᱞᱳ ᱫᱟᱲᱮᱭᱟᱜᱼᱟ᱾ ᱢᱮᱱᱠᱷᱟᱱ ᱛᱟᱨᱯᱚᱨᱮ ᱫᱚ ᱡᱟᱦᱟᱸ ᱞᱮᱠᱟ ᱯᱮ ᱛᱟᱦᱮᱸ ᱠᱟᱱᱟ ᱤᱱᱠᱟᱹ ᱜᱮ᱾ ᱡᱟᱦᱟᱸ ᱛᱤᱱᱟᱹᱜ ᱵᱷᱳᱨ ᱡᱟᱦᱟᱱᱟᱜ ᱠᱟᱹᱢᱤ ᱨᱮᱜᱮ ᱟᱢ ᱠᱚᱱᱥᱤᱥᱴᱮᱱᱥᱤ ᱵᱟᱢ ᱟᱹᱜᱩ ᱟᱠᱟᱫ, ᱤᱱᱟᱹᱜ ᱵᱷᱳᱨ ᱚᱱᱟ ᱠᱟᱹᱢᱤ ᱨᱮ ᱥᱟᱠᱥᱮᱥ ᱧᱟᱢ ᱫᱚ ᱢᱩᱥᱠᱤᱞ ᱜᱮᱭᱟ᱾ ᱪᱮᱫᱟᱜ ᱥᱮ ᱥᱟᱠᱥᱮᱥ ᱫᱚ ᱢᱤᱫ ᱫᱤᱱ ᱵᱟᱨᱥᱤᱧ ᱨᱮᱱᱟᱜ ᱠᱟᱹᱢᱤ ᱫᱚ ᱵᱟᱝ ᱠᱟᱱᱟ ᱠᱤ ᱠᱟᱛᱷᱟ ᱫᱚ ᱵᱟᱝ ᱠᱟᱱᱟ᱾ ᱥᱟᱠᱥᱮᱥ ᱡᱩᱫᱤ ᱧᱟᱢ ᱥᱟᱱᱟᱭᱮᱫ ᱢᱮ ᱠᱷᱟᱱ ᱫᱚ ᱚᱱᱟᱨᱮ ᱩᱱᱟᱹᱜ ᱞᱚᱜᱚᱱ ᱮᱢᱟ ᱛᱮᱜᱮ ᱪᱷᱩᱴᱟᱹᱣ ᱦᱩᱭᱟᱢᱟ, ᱩᱱᱟᱹᱜ ᱢᱟᱱᱮ ᱫᱷᱳᱨᱡᱚ ᱮᱢᱟ ᱛᱮᱜᱮ ᱪᱷᱩᱴᱟᱹᱣ ᱦᱩᱭᱟᱢᱟ᱾ ᱛᱚ ᱡᱟᱦᱟᱸᱭ ᱦᱚᱲᱟᱜ ᱢᱟᱭᱤᱱᱰᱥᱮᱴ ᱥᱴᱨᱚᱝ ᱜᱮᱭᱟ, ᱩᱱᱤ ᱠᱚᱱᱥᱤᱥᱴᱮᱱᱥᱤ ᱵᱚᱡᱟᱭ ᱫᱚᱦᱚ ᱫᱟᱲᱮᱭᱟᱜᱼᱟᱭ ᱟᱨ ᱞᱟᱭᱤᱯᱷ ᱨᱮ ᱥᱟᱠᱥᱮᱥ ᱢᱤᱫ ᱫᱤᱱ ᱵᱟᱝ ᱢᱤᱫ ᱫᱤᱱ ᱦᱤᱞᱳᱜ ᱱᱤᱦᱟᱹᱛᱤ ᱧᱟᱢ ᱜᱮᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱫᱚ ᱥᱴᱨᱚᱝ ᱢᱟᱭᱤᱱᱰᱥᱮᱴ ᱵᱮᱱᱟᱣ ᱞᱟᱹᱜᱤᱫ ᱛᱮ ᱛᱤᱱᱟᱹᱜ ᱜᱟᱱ ᱯᱤᱞᱟᱨ ᱤᱧ ᱞᱟᱹᱭᱟᱫ ᱯᱮ ᱛᱟᱵᱚᱱᱟ᱾ ᱟᱥᱟᱭᱮᱫ ᱟᱹᱧ ᱠᱤ ᱚᱱᱟ ᱠᱚ ᱟᱯᱮ ᱫᱷᱮᱭᱟᱱ ᱨᱮ ᱫᱚᱦᱚ ᱠᱟᱛᱮ ᱟᱯᱮᱭᱟᱜ ᱢᱟᱭᱤᱱᱰᱥᱮᱴ ᱦᱚᱸ ᱤᱱᱟᱹᱜ ᱥᱴᱨᱚᱝ ᱜᱮᱯᱮ ᱵᱮᱱᱟᱣᱟ ᱠᱤ ᱮᱦᱨᱟ ᱜᱮᱦᱨᱟ ᱡᱟᱦᱟᱸᱭ ᱜᱮ ᱦᱮᱡ ᱠᱟᱛᱮ ᱟᱯᱮᱭᱟᱜ ᱞᱟᱭᱤᱯᱷ ᱨᱮ ᱵᱚᱞᱚ ᱟᱛᱮ ᱟᱯᱮᱭᱟᱜ ᱛᱷᱤᱝᱠᱤᱝ, ᱟᱯᱮᱭᱟᱜ ᱢᱳᱴᱤᱵᱷᱮᱥᱚᱱ, ᱟᱯᱮᱭᱟᱜ ᱢᱟᱭᱤᱱᱰᱥᱮᱴ ᱚᱱᱟ ᱪᱮᱧᱡᱽ ᱟᱛᱮ ᱵᱚᱫᱞᱟᱣ ᱟᱹᱜᱩᱭ ᱢᱟᱭ᱾ ᱟᱨ ᱢᱟᱱᱮ ᱟᱯᱮ ᱡᱟᱦᱟᱱᱟᱜ ᱠᱟᱹᱢᱤ ᱦᱚᱨᱟ ᱨᱮᱯᱮ ᱟᱬᱜᱚ ᱟᱠᱟᱱᱟ, ᱚᱱᱟ ᱠᱟᱹᱢᱤ ᱦᱚᱨᱟᱭ ᱴᱟᱦᱟᱣ ᱫᱚᱦᱚᱭ ᱛᱟᱯᱮ ᱢᱟᱭ, ᱟᱯᱮᱭᱟᱜ ᱤᱢᱳᱥᱚᱱᱟᱞ ᱵᱨᱮᱠᱰᱟᱣᱩᱱ ᱨᱤᱱᱤᱡ ᱠᱟᱨᱚᱱᱮ ᱵᱮᱱᱟᱜ ᱢᱟᱭ, ᱚᱱᱠᱟᱱᱟᱜ ᱪᱮᱫ ᱦᱚᱸ ᱟᱞᱚᱯᱮ ᱦᱩᱭ ᱦᱚᱪᱚᱣᱟᱜᱼᱟ᱾ ᱟᱯᱮᱭᱟᱜ ᱢᱟᱭᱤᱱᱰᱥᱮᱴ ᱥᱴᱨᱚᱝ ᱯᱮ᱾ ᱟᱯᱮᱭᱟᱜ ᱢᱟᱭᱤᱱᱰᱥᱮᱴ ᱥᱴᱨᱚᱝ ᱛᱟᱦᱮᱱ ᱠᱷᱟᱱ ᱫᱚ ᱚᱠᱚᱭᱟᱜ ᱦᱚᱸ ᱪᱮᱫ ᱠᱟᱛᱷᱟ ᱤᱯᱷᱮᱠᱴ ᱵᱟᱭ ᱯᱟᱲᱟᱜᱼᱟ ᱥᱮ ᱟᱯᱮᱭᱟᱜ ᱡᱟᱦᱟᱸ ᱞᱚᱠᱠᱷᱚ ᱥᱛᱷᱚᱞ ᱚᱸᱰᱮ ᱠᱷᱚᱱᱟᱜ ᱚᱠᱚᱭ ᱦᱚᱸ ᱢᱤᱫ ᱤᱧᱪᱤ ᱦᱚᱸ ᱵᱟᱭ ᱦᱤᱞᱟᱹᱣ ᱫᱟᱲᱮᱭᱟᱯᱮᱭᱟᱭ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱡᱩᱫᱤ ᱯᱮ ᱠᱩᱥᱤᱭᱟᱜ ᱠᱟᱱ ᱠᱷᱟᱱ ᱱᱟᱜ ᱵᱷᱤᱰᱤᱭᱳ ᱞᱟᱭᱤᱠ, ᱥᱮᱭᱟᱨ, ᱥᱟᱵᱥᱠᱨᱟᱭᱤᱵ ᱦᱟᱛᱟᱲ ᱛᱟᱵᱚᱱ ᱯᱮ᱾ ᱟᱨ ᱛᱤᱱᱟᱹᱜ ᱫᱤᱱ ᱱᱚᱝᱠᱟ ᱮᱠᱡᱟᱢ ᱠᱚ ᱪᱟᱹᱞᱩ ᱠᱚᱜ ᱛᱤᱧᱟᱹ ᱱᱟᱜ, ᱢᱳᱴᱤᱵᱷᱮᱥᱚᱱᱟᱞ ᱵᱷᱤᱰᱤᱭᱳ ᱜᱤᱧ ᱟᱯᱞᱳᱰ ᱵᱟᱲᱟ ᱦᱟᱛᱟᱲᱟ, ᱪᱮᱫᱟᱜ ᱥᱮ ᱮᱴᱟᱜ ᱵᱷᱤᱰᱤᱭᱳ ᱠᱚ ᱵᱮᱱᱟᱣ ᱞᱟᱹᱜᱤᱫ ᱛᱮ ᱤᱧ ᱴᱟᱭᱤᱢ ᱵᱟᱹᱧ ᱧᱟᱢ ᱫᱟᱲᱮᱭᱟᱜ ᱛᱟᱵᱚᱱᱟ᱾ ᱟᱨ ᱱᱚᱣᱟ ᱠᱚ ᱠᱷᱟᱱ ᱫᱚ ᱰᱟᱭᱨᱮᱠᱴᱞᱤ ᱱᱚᱝᱠᱟ ᱯᱷᱳᱱ ᱥᱟᱵ ᱠᱮᱜ ᱤᱧ, ᱠᱮᱢᱨᱟᱧ ᱩᱰᱩᱠ ᱠᱮᱜᱼᱟ, ᱨᱚᱲ ᱠᱮᱫ ᱛᱟᱵᱚᱱᱟᱹᱧ, ᱟᱯᱞᱳᱰ ᱠᱮᱫ ᱛᱟᱵᱚᱱᱟᱹᱧ᱾ ᱛᱚ ᱪᱚᱞᱚ, ᱡᱚᱲᱟᱣ ᱛᱟᱦᱮᱱ ᱛᱟᱵᱚᱱ ᱯᱮ᱾